ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱮᱦᱮᱧ ᱫᱚ ᱢᱤᱫᱴᱮᱡ ᱪᱚᱢᱚᱛᱠᱟᱨ ᱨᱮᱭᱟᱜ ᱠᱟᱛᱷᱟᱧ ᱟᱸᱡᱚᱢ ᱟᱯᱮ ᱠᱟᱱᱟ᱾ ᱱᱤᱭᱟᱹ ᱱᱟᱪᱟᱨ ᱜᱷᱟᱨᱚᱸᱡᱽ ᱩᱢᱩᱨᱩᱢ ᱪᱮᱱᱮᱞ ᱠᱷᱚᱡ ᱤᱧ ᱜᱮ ᱨᱟᱯᱷᱟᱭᱮᱞ ᱢᱩᱨᱢᱩ ᱟᱯᱮ ᱥᱟᱱᱟᱢ ᱠᱚᱧ ᱡᱚᱦᱟᱨ ᱟᱯᱮ ᱠᱟᱱᱟ᱾ ᱢᱤᱫᱴᱮᱡ ᱟᱛᱳ ᱨᱮ ᱢᱤᱫᱴᱮᱡ ᱠᱟᱹᱴᱤᱡ ᱠᱩᱲᱤ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱟᱭᱢᱟ ᱫᱤᱱ ᱠᱷᱚᱡ ᱠᱷᱩᱪᱨᱟᱹ ᱯᱚᱭᱥᱟ ᱚᱱᱟ ᱜᱚᱞᱟ ᱨᱮ ᱫᱚᱦᱚ ᱡᱟᱣᱨᱟᱭᱮᱫ ᱠᱟᱱ ᱛᱟᱦᱮᱱᱟ᱾ ᱟᱫᱚ ᱢᱤᱫ ᱫᱤᱱ ᱫᱚ ᱚᱱᱟ ᱡᱚᱛᱚ ᱯᱚᱭᱥᱟ ᱩᱰᱩᱝ ᱠᱟᱛᱮ, ᱚᱱᱟ ᱟᱛᱳ ᱨᱮᱭᱟᱜ ᱛᱷᱚᱲᱟ ᱥᱩᱨ ᱨᱮᱜᱮ ᱢᱤᱫᱴᱮᱡ ᱨᱟᱱ ᱫᱚᱠᱟᱱ ᱛᱟᱦᱮᱸ ᱠᱟᱱᱟ, ᱚᱸᱰᱮᱭ ᱪᱟᱞᱟᱣ ᱮᱱᱟ᱾ ᱟᱫᱚ ᱚᱱᱟ ᱥᱤᱲᱤ ᱨᱮ ᱨᱟᱠᱟᱵ ᱮᱱᱟ ᱟᱨ ᱩᱱᱤ ᱨᱟᱱ ᱫᱚᱠᱟᱱ ᱨᱮ ᱪᱟᱞᱟᱣ ᱮᱱᱟ᱾ ᱨᱟᱱ ᱫᱚᱠᱟᱱ ᱨᱮ ᱩᱱᱤ ᱫᱚ ᱠᱟᱹᱴᱤᱡ ᱜᱮ ᱛᱟᱦᱮᱸ ᱠᱟᱱᱟ, ᱩᱱᱤ ᱫᱚ ᱚᱠᱚᱭ ᱦᱚᱸ ᱵᱟᱠᱚ ᱧᱮᱞ ᱧᱟᱢᱮ ᱠᱟᱱ ᱛᱟᱦᱮᱱᱟ ᱟᱨ ᱩᱱᱤᱭᱟᱜ ᱠᱟᱛᱷᱟ ᱦᱚᱸ ᱵᱟᱠᱚ ᱟᱸᱡᱚᱢ ᱧᱟᱢᱮᱫ ᱠᱟᱱ ᱛᱟᱦᱮᱸ ᱠᱟᱱᱟ᱾ ᱩᱱᱤ ᱨᱟᱱ ᱫᱚᱠᱟᱱ ᱨᱮ ᱩᱱᱤ ᱢᱟᱹᱞᱤᱠ ᱥᱚᱸᱜᱮ ᱢᱤᱫᱴᱮᱡ ᱟᱡ ᱨᱮᱱ ᱜᱟᱛᱮ ᱠᱚᱲᱟᱭ ᱦᱮᱡ ᱟᱠᱟᱱᱟ ᱵᱟᱦᱨᱮ ᱫᱤᱥᱚᱢ ᱠᱷᱚᱡ, ᱩᱱᱤ ᱥᱚᱸᱜᱮ ᱜᱟᱞᱢᱟᱨᱟᱣᱮᱫ ᱠᱟᱱ ᱛᱟᱦᱮᱸ ᱠᱟᱱᱟ᱾ ᱚᱱᱟ ᱤᱭᱟᱹᱛᱮ ᱩᱱᱤ ᱜᱤᱫᱽᱨᱟᱹᱣᱟᱜ ᱠᱟᱛᱷᱟ ᱫᱚ ᱟᱸᱡᱚᱢ ᱜᱮ ᱵᱟᱠᱚ ᱟᱸᱡᱚᱢᱮᱫ ᱛᱟᱦᱮᱱᱟ ᱟᱨ ᱧᱮᱞ ᱦᱚᱸ ᱵᱟᱠᱚ ᱧᱮᱞᱮ ᱠᱟᱱ ᱛᱟᱦᱮᱸ ᱠᱟᱱᱟ᱾ ᱟᱫᱚ ᱚᱱᱠᱟ ᱜᱮ ᱢᱤᱫ ᱜᱷᱟᱹᱲᱤ ᱛᱤᱸᱜᱩᱭᱮᱱᱟ, ᱚᱠᱚᱭ ᱦᱚᱸ ᱵᱟᱠᱚ ᱟᱸᱡᱚᱢᱮᱫ ᱠᱟᱱ ᱛᱟᱦᱮᱸ ᱠᱟᱛᱷᱟ᱾ ᱟᱫᱚ ᱪᱮᱫ ᱮ ᱪᱤᱠᱟᱹ ᱠᱮᱫᱟ, ᱩᱱᱤ ᱟᱭᱟᱜ ᱯᱚᱠᱮᱴ ᱠᱷᱚᱡ ᱯᱚᱭᱥᱟᱭ ᱩᱰᱩᱝ ᱠᱮᱫᱟ ᱟᱨ ᱚᱸᱰᱮ ᱚᱱᱟ ᱠᱟᱣᱩᱱᱴᱟᱨ ᱨᱮ ᱞᱮᱵᱫᱟ ᱨᱟᱠᱟᱵ ᱠᱮᱫᱟ᱾ ᱟᱫᱚ ᱚᱱᱟ ᱠᱷᱚᱡ, ᱚᱱᱟ ᱨᱮᱭᱟᱜ ᱟᱸᱡᱚᱢ ᱛᱮ ᱩᱱᱤ ᱯᱚᱭᱥᱟ ᱠᱚ ᱧᱮᱞ ᱠᱮᱫᱟ, ᱩᱱᱤ ᱢᱟᱹᱞᱤᱠᱮ ᱧᱮᱞ ᱠᱮᱫᱟ, ᱨᱟᱱ ᱫᱚᱠᱟᱱ ᱨᱮᱱ ᱢᱟᱹᱞᱤᱠ, ᱟᱨ ᱩᱱᱤ ᱜᱤᱫᱽᱨᱟᱹ ᱦᱚᱸᱭ ᱧᱮᱞ ᱠᱮᱫᱮᱭᱟ᱾ ᱟᱫᱚ ᱩᱱᱤ ᱜᱤᱫᱽᱨᱟᱹᱭ ᱠᱩᱞᱤ ᱠᱮᱫᱮᱭᱟ, ᱠᱟᱹᱴᱤᱡ ᱜᱮ ᱩᱱᱤ ᱜᱤᱫᱽᱨᱟᱹᱭ ᱛᱟᱦᱮᱸ ᱠᱟᱱᱟ᱾ ᱟᱫᱚ ᱠᱩᱞᱤ ᱠᱮᱫᱮᱭᱟ ᱩᱱᱤ ᱢᱟᱹᱞᱤᱠ, ᱢᱮᱛᱟᱭ ᱠᱟᱱᱟ, "ᱦᱮᱸᱫᱟ ᱢᱟᱹᱭ, ᱪᱮᱫ ᱮᱢ ᱦᱟᱛᱟᱣᱟ?" ᱟᱫᱚ ᱩᱱᱤ ᱜᱤᱫᱽᱨᱟᱹᱭ ᱢᱮᱱᱫᱟ, "ᱤᱧ ᱫᱚ ᱢᱤᱫ ᱪᱚᱢᱚᱛᱠᱟᱨ ᱦᱟᱛᱟᱣ ᱤᱧ ᱦᱮᱡ ᱟᱠᱟᱱᱟ᱾" ᱟᱫᱚ ᱩᱱᱤ ᱨᱟᱱ ᱫᱚᱠᱟᱱ ᱫᱚᱭ ᱚᱵᱟᱠ ᱮᱱᱟᱭ ᱟᱨᱮ ᱢᱮᱛᱟᱭ ᱠᱟᱱᱟ, "ᱦᱮᱸᱫᱟ ᱢᱟᱹᱭ, ᱱᱚᱰᱮ ᱫᱚ ᱪᱚᱢᱚᱛᱠᱟᱨ ᱫᱚ ᱵᱟᱝ ᱧᱟᱢᱚᱜᱼᱟ᱾" ᱟᱫᱚ ᱩᱱᱤ ᱜᱤᱫᱽᱨᱟᱹᱭ ᱢᱮᱱᱫᱟ ᱡᱮ, "ᱡᱚᱠᱷᱚᱱ ᱟᱢ ᱴᱷᱮᱡ ᱱᱤᱭᱟᱹ ᱨᱟᱱ ᱧᱟᱢᱚᱜᱼᱟ, ᱛᱟᱦᱚᱞᱮ ᱤᱧᱤᱧ ᱵᱟᱲᱟᱭᱟ ᱟᱢ ᱴᱷᱮᱡ ᱪᱚᱢᱚᱛᱠᱟᱨ ᱦᱚᱸ ᱧᱟᱢᱚᱜᱼᱟ᱾" ᱛᱟᱣ ᱨᱮᱦᱚᱸ ᱟᱫᱚᱭ ᱢᱮᱛᱟᱭ ᱠᱟᱱᱟ, "ᱵᱟᱝ, ᱱᱚᱰᱮ ᱫᱚ ᱵᱟᱝ ᱧᱟᱢᱚᱜᱼᱟ ᱪᱚᱢᱚᱛᱠᱟᱨ ᱫᱚ᱾ ᱚᱠᱚᱭ ᱟᱢ ᱫᱚᱭ ᱢᱮᱱ ᱟᱠᱟᱫ ᱢᱮᱭᱟ ᱡᱮ ᱱᱚᱰᱮ ᱪᱚᱢᱚᱛᱠᱟᱨ ᱧᱟᱢᱚᱜᱼᱟ ᱢᱮᱱᱛᱮ?" ᱟᱫᱚ ᱩᱱᱤ ᱫᱚ ᱛᱟᱭᱚᱢ ᱛᱮ ᱡᱚᱛᱚ ᱠᱟᱛᱷᱟ ᱞᱟᱹᱞᱟᱹᱭ ᱞᱟᱜᱟᱣ ᱮᱱᱟ ᱩᱱᱤ ᱜᱤᱫᱽᱨᱟᱹ ᱫᱚ᱾ ᱢᱮᱱᱫᱟᱭ, "ᱤᱧ ᱫᱟᱫᱟᱣᱟᱜ ᱵᱚᱦᱚᱜ ᱨᱮ ᱴᱤᱭᱩᱢᱟᱨ ᱢᱮᱱᱟᱜᱼᱟ, ᱟᱨ ᱩᱱᱤ ᱫᱚ ᱠᱷᱟᱹᱞᱤ ᱵᱟᱧᱪᱟᱣ ᱫᱟᱲᱮᱭᱟᱭ ᱠᱷᱟᱡ ᱠᱷᱟᱹᱞᱤ ᱪᱚᱢᱚᱛᱠᱟᱨ ᱜᱮ ᱵᱟᱧᱪᱟᱣ ᱫᱟᱲᱮᱭᱟᱭᱟ᱾ ᱤᱧ ᱜᱚᱜᱚᱭ ᱢᱮᱱᱮᱫ ᱠᱟᱱ ᱛᱟᱦᱮᱸ ᱠᱟᱱᱟ, ᱤᱧ ᱫᱟᱫᱟ ᱤᱭᱟᱹ ᱪᱮᱛᱟᱱ ᱨᱮ ᱟᱭᱢᱟ ᱴᱟᱠᱟ ᱠᱷᱚᱨᱪᱟᱣ ᱠᱟᱱᱟ ᱟᱨ ᱩᱱᱤ ᱚᱯᱟᱨᱮᱥᱚᱱ ᱦᱩᱭᱩᱜᱼᱟ᱾ ᱩᱱᱤ ᱚᱯᱟᱨᱮᱥᱚᱱ ᱞᱟᱹᱜᱤᱫ 4 ᱞᱟᱠᱷ ᱴᱟᱠᱟ ᱞᱟᱜᱟᱜᱼᱟ, 4 ᱞᱟᱠᱷ ᱴᱟᱠᱟ ᱞᱟᱜᱟᱜᱼᱟ᱾ ᱟᱨ ᱡᱩᱫᱤ ᱥᱚᱢᱚᱭ ᱨᱮ ᱡᱩᱫᱤ ᱵᱟᱝ ᱚᱯᱟᱨᱮᱥᱚᱱ ᱞᱮᱠᱷᱟᱡ, ᱱᱩᱭ ᱫᱚ ᱠᱷᱟᱹᱞᱤ ᱪᱚᱢᱚᱛᱠᱟᱨ ᱜᱮ ᱵᱟᱧᱪᱟᱣ ᱫᱟᱲᱮᱭᱟᱭᱟ᱾ ᱟᱫᱚ ᱚᱸᱰᱮ ᱜᱮ ᱢᱤᱫᱴᱮᱡ ᱩᱱᱤ ᱨᱟᱱ ᱫᱚᱠᱟᱱ ᱨᱮᱱ ᱩᱱᱤ ᱜᱟᱛᱮ ᱠᱚᱲᱟᱭ ᱛᱟᱦᱮᱸ ᱠᱟᱱ, ᱵᱟᱦᱨᱮ ᱫᱤᱥᱚᱢ ᱠᱷᱚᱱ ᱦᱮᱡ ᱠᱟᱱ ᱛᱟᱦᱮᱸᱫ, ᱩᱱᱤ ᱠᱩᱞᱤ ᱠᱮᱫᱮᱭᱟ, "ᱟᱪᱪᱷᱟ, ᱟᱢ ᱫᱟᱫᱟ ᱫᱚ ᱴᱤᱭᱩᱢᱟᱨ ᱢᱮᱱᱟᱜ ᱛᱟᱭᱟ?" ᱟᱫᱚᱭ ᱢᱮᱛᱟᱭ ᱠᱟᱱᱟ, "ᱦᱮᱸ᱾" "ᱫᱮᱞᱟ ᱥᱮ ᱛᱟᱦᱚᱞᱮ ᱟᱢ ᱫᱚ ᱟᱢ ᱫᱟᱫᱟ ᱴᱷᱮᱡ ᱤᱫᱤᱭᱤᱧ ᱢᱮ᱾" ᱟᱫᱚ ᱱᱚᱣᱟ ᱫᱚ ᱩᱱᱤ ᱨᱟᱱ ᱫᱚᱠᱟᱱ ᱨᱮ ᱩᱱᱤ ᱜᱟᱛᱮ ᱠᱚᱲᱟ ᱫᱚ ᱪᱮᱫ, ᱩᱱᱤ ᱫᱚ ᱟᱢᱮᱨᱤᱠᱟ ᱠᱷᱚᱱ ᱦᱮᱡ ᱠᱟᱱ ᱛᱟᱦᱮᱱᱟ, ᱩᱱᱤ ᱫᱚ ᱢᱤᱫᱴᱮᱡ ᱟᱹᱰᱤ ᱢᱟᱨᱟᱝ ᱰᱟᱠᱛᱟᱨᱮ ᱛᱟᱦᱮᱸ ᱠᱟᱱᱟ᱾ ᱟᱫᱚ ᱩᱱᱤ ᱤᱫᱤ ᱠᱮᱫᱮᱭᱟ ᱟᱠᱚ ᱚᱲᱟᱜ, ᱟᱨ ᱚᱸᱰᱮ ᱟᱠᱚ ᱚᱲᱟᱜ ᱨᱮ ᱥᱮᱱ ᱠᱟᱛᱮ ᱧᱮᱞ ᱠᱮᱫᱟᱭ ᱡᱮ ᱟᱡ ᱫᱟᱫᱟᱭ ᱜᱤᱛᱤᱡ ᱠᱟᱱ ᱛᱟᱦᱮᱱᱟ, ᱯᱟᱹᱴᱭᱟᱹ ᱨᱮ ᱜᱤᱛᱤᱡ ᱠᱟᱱ ᱛᱟᱦᱮᱱᱟ᱾ ᱟᱫᱚ ᱩᱱᱤ ᱫᱚ ᱚᱸᱰᱮ ᱩᱱᱤ ᱰᱚᱠᱴᱚᱨ ᱫᱚ, ᱩᱱᱤ ᱟᱢᱮᱨᱤᱠᱟ ᱠᱷᱚᱱ ᱦᱮᱡ ᱠᱟᱱ, ᱩᱱᱤ ᱚᱯᱟᱨᱮᱥᱚᱱ ᱠᱮᱫᱮᱭᱟ᱾ ᱟᱨ ᱚᱯᱟᱨᱮᱥᱚᱱ ᱠᱟᱛᱮ ᱩᱱᱤ ᱫᱚᱭ ᱢᱚᱡᱽ ᱠᱮᱫᱮᱭᱟ᱾ ᱢᱚᱡᱽ ᱠᱮᱫᱮ ᱠᱷᱟᱡ, ᱧᱮᱞ ᱯᱮ, ᱱᱤᱭᱟᱹ ᱫᱚ ᱪᱮᱫ, ᱡᱟᱦᱟᱸᱭᱟᱜ ᱜᱮ ᱢᱚᱱ ᱡᱩᱫᱤ ᱥᱟᱯᱷᱟ ᱛᱟᱦᱮᱱ ᱠᱷᱟᱡ ᱟᱨ ᱦᱩᱫᱤᱥ ᱡᱩᱫᱤ ᱢᱚᱡᱽ ᱛᱟᱦᱮᱱ ᱠᱷᱟᱡ, ᱩᱱᱤ ᱫᱚ ᱟᱭᱟᱜ ᱤᱭᱟᱹ ᱫᱚ, ᱠᱚᱭᱟᱜ ᱫᱚ ᱡᱚᱛᱚ ᱜᱮ ᱧᱟᱢᱟ᱾ ᱩᱱᱤ ᱫᱚ ᱯᱨᱚᱵᱷᱩ ᱩᱱᱤ ᱫᱚᱭ ᱮᱢᱟᱭ ᱜᱮᱭᱟ᱾ ᱟᱫᱚ ᱚᱱᱠᱟ ᱜᱮ ᱩᱱᱤ ᱫᱚ ᱚᱱᱟ ᱤᱭᱟᱹ, ᱩᱱᱤ ᱫᱚ ᱪᱮᱫ, ᱟᱨ ᱩᱱᱤ ᱠᱩᱲᱤ ᱜᱤᱫᱽᱨᱟᱹ ᱴᱷᱮᱡ ᱠᱷᱟᱹᱞᱤ ᱛᱤᱱᱟᱹᱜ ᱴᱟᱠᱟ ᱛᱟᱦᱮᱸ ᱠᱟᱱᱟ? ᱠᱷᱟᱹᱞᱤ 21 ᱴᱟᱠᱟ ᱛᱟᱦᱮᱸ ᱠᱟᱱᱟ᱾ ᱟᱨ ᱚᱱᱟ ᱯᱚᱭᱥᱟ ᱩᱱᱤ ᱰᱚᱠᱴᱚᱨᱮ ᱦᱟᱛᱟᱣ ᱠᱮᱫᱟ, ᱩᱱᱤ ᱟᱢᱮᱨᱤᱠᱟ ᱠᱷᱚᱱ ᱦᱮᱡ ᱠᱟᱱ ᱛᱟᱦᱮᱸᱫ, ᱩᱱᱤ ᱢᱮᱱ ᱠᱮᱫᱟ, "ᱴᱷᱤᱠ ᱜᱮᱭᱟ, ᱱᱤᱭᱟᱹ ᱟᱢ ᱫᱚ, ᱟᱢ ᱫᱟᱫᱟ ᱱᱤᱭᱟᱹ 21 ᱴᱟᱠᱟ ᱛᱮ ᱟᱢ ᱫᱟᱫᱟ ᱫᱚ ᱱᱩᱭᱮ ᱤᱭᱟᱹ ᱴᱷᱤᱠ ᱠᱮᱫᱮᱭᱟ᱾ ᱤᱧ ᱠᱟᱱ ᱜᱤᱭᱟᱹᱧ ᱤᱧ ᱫᱚ ᱪᱚᱢᱚᱛᱠᱟᱨ ᱫᱚ᱾ ᱱᱤᱭᱟᱹ ᱪᱚᱢᱚᱛᱠᱟᱨ ᱫᱚ ᱟᱢᱟᱜ ᱢᱚᱱ ᱟᱨ ᱟᱢᱟᱜ ᱤᱭᱟᱹ ᱦᱩᱫᱤᱥ ᱨᱮᱭᱟᱜ ᱤᱭᱟᱹᱛᱮ ᱱᱩᱭ ᱫᱚᱭ ᱤᱭᱟᱹ ᱴᱷᱤᱠ ᱠᱮᱫᱮᱭᱟ᱾ ᱪᱚᱢᱚᱛᱠᱟᱨ ᱜᱮ ᱵᱟᱧᱪᱟᱣ ᱠᱮᱫᱮ ᱛᱟᱢᱟ ᱟᱢ ᱫᱟᱫᱟ ᱫᱚ᱾" ᱟᱫᱚ ᱩᱱᱤ ᱫᱚ ᱚᱱᱟᱭ ᱢᱮᱱ ᱠᱮᱫᱟ, ᱟᱨ ᱩᱱᱤ ᱰᱚᱠᱴᱚᱨ ᱫᱚᱭ ᱪᱟᱞᱟᱣ ᱮᱱᱟ, ᱟᱨ ᱟᱡ ᱫᱟᱫᱟ ᱫᱚ ᱵᱮᱥ ᱮᱱᱟᱭ᱾ ᱟᱫᱚ ᱢᱟ ᱛᱟᱦᱚᱞᱮ ᱛᱤᱦᱤᱧ ᱫᱚ ᱱᱚᱸᱰᱮ ᱜᱤᱧ ᱢᱩᱪᱟᱹᱫ ᱠᱮᱫᱟ᱾ ᱤᱧᱟᱹᱜ ᱪᱮᱱᱮᱞ ᱟᱯᱮ ᱥᱟᱵᱥᱠᱨᱟᱭᱤᱵ ᱯᱮ, ᱟᱨ ᱤᱱᱟᱹ ᱯᱚᱨ ᱚᱱᱟ ᱜᱷᱟᱱᱴᱤ ᱵᱟᱴᱚᱱ ᱦᱤᱡᱩᱜ, ᱚᱱᱟ ᱫᱟᱵᱟᱣ ᱯᱮ᱾ ᱤᱱᱟᱹ ᱠᱷᱟᱡ ᱫᱚ ᱪᱮᱫ, ᱤᱧ ᱡᱟᱦᱟᱸ ᱛᱤᱥ ᱜᱮ ᱤᱧ ᱵᱷᱤᱰᱤᱭᱳᱧ ᱰᱟᱞᱟᱣ, ᱟᱯᱮ ᱡᱚᱛᱚ ᱠᱷᱚᱡ ᱞᱟᱦᱟ ᱨᱮᱯᱮ ᱧᱟᱢᱟ᱾ ᱟᱨ ᱚᱠᱚᱭ ᱠᱚᱯᱮ ᱥᱟᱵᱥᱠᱨᱟᱭᱤᱵ ᱟᱠᱟᱫ, ᱩᱱᱠᱩ ᱫᱚ ᱟᱭᱢᱟ ᱟᱭᱢᱟ ᱥᱟᱨᱦᱟᱣ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱤᱧᱟᱹᱜ ᱪᱮᱱᱮᱞ, ᱩᱱᱠᱩ ᱫᱚ ᱫᱟᱭᱟ ᱠᱟᱛᱮ ᱥᱟᱵᱥᱠᱨᱟᱭᱤᱵ ᱯᱮ᱾ ᱤᱱᱟᱹ ᱠᱷᱟᱡ ᱫᱚ ᱪᱮᱫ ᱵᱚᱞᱮ, ᱤᱧ ᱦᱚᱸ ᱛᱷᱚᱲᱟ ᱠᱩᱥᱤᱧ ᱟᱹᱭᱠᱟᱹᱣᱟ᱾ ᱟᱨ ᱡᱚᱛᱚ ᱠᱷᱚᱡ ᱞᱟᱦᱟᱨᱮ ᱟᱯᱮ ᱱᱤᱭᱟᱹ ᱤᱧᱟᱹᱜ ᱤᱭᱟᱹ ᱯᱮ ᱧᱮᱞ ᱧᱟᱢᱟ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱢᱚᱡᱽ ᱜᱮ ᱛᱟᱦᱮᱱ ᱯᱮ ᱟᱨ ᱨᱟᱹᱥᱠᱟᱹ ᱨᱮ ᱛᱟᱦᱮᱱ ᱯᱮ, ᱟᱨ ᱟᱯᱮᱭᱟᱜ ᱡᱤᱵᱚᱱ ᱡᱮᱱᱚ ᱥᱩᱠ ᱨᱮ ᱠᱟᱴᱟᱜ ᱢᱟ᱾ ᱟᱨ ᱟᱯᱮ ᱥᱟᱱᱟᱢ ᱜᱤᱫᱽᱨᱟᱹ ᱠᱚ ᱟᱨ ᱟᱯᱮ ᱥᱟᱱᱟᱢ ᱠᱚᱨᱮᱱ ᱟᱛᱳ ᱠᱚᱨᱮᱱ ᱦᱚᱲ ᱠᱚ ᱢᱚᱡᱽ ᱛᱮ ᱤᱭᱟᱹ ᱫᱩᱞᱟᱹᱲ ᱠᱚᱯᱮ᱾ ᱟᱪᱪᱷᱟ, ᱴᱷᱤᱠ ᱜᱮᱭᱟ, ᱛᱮᱦᱮᱧ ᱫᱚ ᱚᱱᱠᱟ ᱜᱤᱧ ᱢᱮᱱᱫᱟ᱾ ᱢᱟ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱤᱱᱟᱹ ᱯᱚᱨᱮ ᱫᱚ ᱚᱱᱟ ᱜᱷᱟᱱᱴᱤ ᱵᱚᱴᱚᱱ ᱫᱟᱵᱟᱣ ᱯᱮ᱾ ᱢᱟ ᱛᱟᱦᱚᱞᱮ ᱡᱚᱦᱟᱨ᱾